You are also beautiful. Thank you, you're so kind. Thank you. ᱛᱚ ᱱᱩᱭ ᱥᱟᱞᱟᱜ ᱮᱠᱪᱩᱭᱮᱞᱤ ᱵᱷᱤᱰᱤᱭᱳᱧ ᱵᱮᱱᱟᱣᱮᱫ ᱛᱟᱦᱮᱸᱫ, ᱱᱩᱭ ᱫᱚ ᱛᱮᱦᱮᱧ ᱤᱧ ᱢᱚᱰᱮᱞᱟᱨ ᱠᱟᱱᱟᱭ ᱛᱤᱧ, ᱟᱨ ᱵᱟᱨᱭᱟ ᱯᱮᱭᱟ ᱵᱷᱤᱰᱤᱭᱳ ᱱᱟᱜ ᱤᱧ ᱤᱫᱤᱭᱟ᱾ ᱱᱚᱣᱟ ᱫᱷᱟᱹᱨᱛᱤ ᱟᱹᱰᱤ ᱪᱚᱨᱚᱠ ᱜᱮᱭᱟ, ᱟᱨ ᱤᱧ ᱛᱟᱭᱚᱢ ᱨᱮ ᱟᱹᱰᱤ ᱪᱚᱨᱚᱠ ᱵᱤᱪ ᱢᱮᱱᱟᱜᱼᱟ, ᱯᱮ ᱧᱮᱞ ᱫᱟᱲᱮᱭᱟᱜ ᱠᱟᱱᱟ᱾ ᱛᱚ ᱚᱱᱟ ᱚᱱᱠᱟ ᱜᱮ ᱢᱟᱱᱮ ᱪᱚᱨᱚᱠ ᱡᱟᱭᱜᱟ ᱫᱮᱠᱷᱟᱣ ᱵᱟᱠᱷᱨᱟ ᱤᱧ ᱢᱤᱱᱟᱹᱧᱟ, ᱱᱚᱣᱟ ᱵᱷᱤᱰᱤᱭᱳ ᱵᱮᱱᱟᱣ ᱵᱟᱠᱷᱨᱟ᱾ ᱟᱯᱮ ᱢᱟ ᱡᱚᱛᱚ ᱦᱚᱲ ᱵᱟᱯᱮ ᱫᱟᱬᱟ ᱫᱟᱲᱮᱭᱟᱜᱼᱟ ᱯᱟᱞᱮ ᱱᱚᱣᱟ ᱫᱷᱟᱹᱨᱛᱤ, ᱚᱱᱟ ᱵᱟᱠᱷᱨᱟ ᱪᱟᱸᱫᱚ ᱵᱚᱸᱜᱟ ᱤᱧᱮ ᱵᱮᱱᱟᱣ ᱟᱠᱟᱫᱤᱧᱟ᱾ ᱟᱨ ᱚᱱᱟ ᱵᱷᱤᱰᱤᱭᱳ ᱠᱚ ᱧᱮᱞ ᱵᱟᱠᱷᱨᱟ ᱪᱟᱸᱫᱚ ᱵᱚᱸᱜᱟ ᱟᱯᱮ ᱵᱮᱱᱟᱣ ᱟᱠᱟᱫ ᱯᱮᱭᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱤᱧ ᱛᱟᱭᱚᱢ ᱥᱮᱫ ᱨᱮ ᱩᱱᱟᱹᱜ ᱪᱚᱨᱚᱠ ᱡᱟᱭᱜᱟ ᱯᱮ ᱧᱮᱞ ᱫᱟᱲᱮᱭᱟᱜ ᱠᱟᱱᱟ, ᱱᱚᱣᱟ ᱠᱷᱚᱱ ᱪᱚᱨᱚᱠ ᱤᱧᱟᱹᱜ ᱨᱩᱢ ᱢᱮᱱᱟᱜᱼᱟ ᱟᱨ ᱱᱚᱣᱟ ᱠᱷᱚᱱ ᱪᱚᱨᱚᱠ ᱤᱧᱟᱹᱜ ᱦᱤᱡᱩᱜ ᱠᱟᱱ ᱦᱚᱨ ᱢᱮᱱᱟᱜᱼᱟ᱾ ᱛᱚ ᱫᱮᱞᱟ ᱵᱚᱱ ᱵᱷᱤᱰᱤᱭᱳ ᱮᱦᱚᱵ ᱠᱷᱚᱱ ᱵᱚᱱ ᱮᱦᱚᱵᱟ᱾ After two steps, I lost my balance. And you know, that's when the colors started to change. Last video ᱨᱮ ᱡᱟᱦᱟᱸ ᱞᱮᱠᱟ ᱯᱮ ᱧᱮᱞ ᱞᱮᱜᱼᱟ, ᱮᱠᱪᱩᱭᱮᱞᱤ ᱤᱧ ᱦᱮᱡ ᱠᱟᱛᱮ ᱤᱧ ᱥᱮᱴᱮᱨ ᱞᱮᱱᱟ ᱱᱩᱥᱟᱯᱟᱱᱤᱰᱟ ᱨᱮ ᱵᱳᱴ ᱛᱮ᱾ ᱛᱚ ᱱᱚᱣᱟ ᱫᱚ ᱵᱟᱦᱨᱮ ᱨᱮᱭᱟᱜ ᱮᱨᱤᱭᱟ ᱠᱟᱱᱟ, ᱟᱨ ᱱᱚᱣᱟ ᱫᱚ ᱤᱧᱟᱹᱜ ᱨᱩᱢ ᱨᱮᱭᱟᱜ ᱮᱨᱤᱭᱟ, ᱡᱟᱦᱟᱸ ᱞᱮᱠᱟ ᱜᱮ ᱱᱚᱰᱮ ᱨᱩᱢ ᱢᱮᱱᱟᱜ ᱛᱤᱧᱟ᱾ ᱟᱨ ᱞᱟᱛᱟᱨ ᱨᱮ ᱧᱮᱞ ᱯᱮ, ᱚᱸᱰᱮ ᱥᱩᱭᱢᱤᱝ ᱯᱩᱞ ᱢᱮᱱᱟᱜᱼᱟ᱾ ᱟᱨ ᱱᱚᱰᱮ ᱮᱠᱪᱩᱭᱮᱞᱤ ᱱᱚᱝᱠᱟᱛᱮ ᱥᱤᱲᱤ ᱢᱮᱱᱟᱜᱼᱟ, ᱱᱚᱝᱠᱟᱛᱮ ᱨᱟᱠᱟᱵ ᱠᱟᱛᱮ ᱱᱚᱰᱮ ᱢᱮᱱᱟᱜᱼᱟ, ᱟᱨ ᱢᱤᱫᱴᱟᱝ ᱦᱟᱱᱟ ᱯᱟᱥᱴᱟ ᱨᱮ ᱠᱚᱴᱮᱡᱽ ᱢᱮᱱᱟᱜᱼᱟ, ᱨᱩᱢ ᱢᱮᱱᱟᱜᱼᱟ᱾ ᱟᱨ ᱱᱚᱰᱮ ᱠᱷᱚᱱ ᱱᱚᱝᱠᱟ ᱤᱧᱟᱹᱜ, ᱱᱚᱣᱟ ᱫᱚ ᱵᱟᱦᱨᱮ ᱨᱮᱢᱟ ᱤᱭᱟᱹ ᱢᱮᱱᱟᱜᱼᱟ, ᱪᱮᱫ ᱠᱚ ᱢᱮᱛᱟᱜᱼᱟ, ᱵᱟᱨᱭᱟ ᱴᱮᱵᱩᱞ ᱠᱚ ᱪᱮᱭᱟᱨ ᱠᱚᱠᱚ ᱫᱚᱦᱚ ᱠᱟᱜᱼᱟ, ᱡᱚᱛᱚ ᱜᱮ ᱱᱚᱰᱮ ᱫᱚ ᱠᱟᱴ ᱨᱮᱭᱟᱜ ᱢᱮᱱᱟᱜᱼᱟ, ᱯᱮ ᱧᱮᱞ ᱫᱟᱲᱮᱭᱟᱜ ᱠᱟᱱᱟ, ᱡᱚᱛᱚ ᱜᱮ ᱠᱟᱴ ᱨᱮᱭᱟᱜ᱾ ᱱᱚᱰᱮ ᱠᱷᱚᱱ ᱤᱧᱟᱹᱜ ᱨᱩᱢ ᱯᱮ ᱮᱱᱴᱨᱤ ᱠᱷᱟᱱ, ᱱᱚᱣᱟ ᱫᱚ ᱤᱧᱟᱹᱜ ᱵᱮᱰᱨᱩᱢ ᱠᱟᱱᱟ᱾ ᱟᱨ ᱱᱚᱣᱟ ᱫᱚ ᱢᱤᱫᱴᱟᱝ ᱯᱷᱳᱴᱳ ᱞᱟᱜᱟᱣ ᱠᱟᱱᱟ, ᱱᱚᱰᱮ ᱢᱤᱫᱴᱟᱝ ᱞᱟᱭᱤᱴ ᱢᱮᱱᱟᱜᱼᱟ, ᱦᱟᱸᱰᱮ ᱦᱚᱸ ᱢᱤᱫᱴᱟᱝ ᱞᱟᱭᱤᱴ ᱢᱮᱱᱟᱜᱼᱟ, ᱟᱨ ᱮᱥᱤ ᱢᱮᱱᱟᱜᱼᱟ, ᱪᱮᱫᱟᱜ ᱥᱮ ᱱᱚᱰᱮ ᱫᱚ ᱟᱹᱰᱤ ᱩᱫᱽᱜᱟᱹᱨ ᱜᱮᱭᱟ, ᱚᱱᱟ ᱠᱷᱟᱹᱛᱤᱨ᱾ ᱟᱨ ᱱᱚᱰᱮ ᱤᱧᱟᱹᱜ ᱵᱮᱜᱽ ᱠᱚᱧ ᱫᱚᱦᱚ ᱟᱠᱟᱫᱼᱟ᱾ ᱟᱨ ᱱᱚᱝᱠᱟ ᱢᱮᱱᱟᱜᱼᱟ, ᱱᱚᱰᱮ ᱠᱚᱯᱷᱤ ᱵᱮᱱᱟᱣ ᱠᱟᱛᱮ ᱫᱟᱜ ᱯᱮ ᱧᱩ ᱫᱟᱲᱮᱭᱟᱜᱼᱟ, ᱵᱟᱝᱠᱷᱟᱱ ᱱᱚᱰᱮ ᱠᱚᱯᱷᱤ ᱢᱮᱱᱟᱜᱼᱟ, ᱠᱚᱯᱷᱤ ᱵᱮᱱᱟᱣ ᱠᱟᱛᱮ ᱱᱚᱣᱟ ᱨᱮ ᱞᱚᱞᱚ ᱠᱟᱛᱮ, ᱤᱞᱮᱠᱴᱨᱚᱱᱤᱠ ᱢᱮᱱᱟᱜᱼᱟ, ᱛᱚ ᱞᱚᱞᱚ ᱠᱟᱛᱮ ᱯᱮ, ᱮᱠᱪᱩᱭᱮᱞᱤ ᱱᱚᱣᱟ ᱨᱮ ᱞᱚᱞᱚ ᱠᱟᱛᱮ ᱯᱮ ᱧᱩ ᱫᱟᱲᱮᱭᱟᱜᱼᱟ᱾ ᱟᱨ ᱱᱚᱰᱮ ᱫᱚ ᱠᱩᱲᱤ ᱜᱤᱫᱽᱨᱟᱹ ᱠᱚ ᱛᱟᱦᱮᱱ ᱠᱷᱟᱱ ᱱᱚᱰᱮ ᱢᱮᱠᱟᱯ ᱫᱟᱲᱮᱭᱟᱜᱼᱟ ᱠᱚ᱾ ᱟᱨ ᱱᱚᱰᱮ ᱮᱥᱤ ᱠᱚ ᱢᱮᱱᱟᱜᱼᱟ᱾ ᱱᱚᱝᱠᱟ ᱮᱠᱪᱩᱭᱮᱞᱤ ᱟᱨᱟᱣᱩᱱᱰ ᱤᱧᱟᱹᱜ ᱛᱤᱱᱟᱹᱜ ᱢᱚᱥᱛ ᱣᱟᱞᱟ ᱵᱮᱰ ᱢᱮᱱᱟᱜᱼᱟ, ᱧᱮᱞ ᱯᱮ, ᱵᱮᱰ ᱪᱚᱴ ᱨᱮ ᱱᱚᱝᱠᱟ ᱢᱤᱫᱴᱟᱝ ᱟᱨᱴ ᱯᱮᱱᱴᱤᱝ ᱤᱭᱟᱹ ᱯᱷᱳᱴᱳ ᱯᱷᱨᱮᱢ ᱞᱟᱜᱟᱣ ᱠᱟᱱᱟ᱾ ᱟᱨ ᱱᱚᱰᱮ ᱦᱚᱸ ᱠᱤᱪᱷᱩ ᱜᱟᱱ ᱞᱟᱭᱤᱴ ᱠᱚ ᱢᱮᱱᱟᱜᱼᱟ᱾ ᱟᱨ ᱰᱟᱥᱴᱵᱤᱱ ᱦᱚᱸ ᱡᱟᱦᱳᱠ ᱠᱚ ᱫᱚᱦᱚ ᱟᱠᱟᱫᱼᱟ᱾ ᱱᱚᱰᱮ ᱫᱚ ᱱᱚᱣᱟ ᱫᱚ ᱰᱳᱨ ᱢᱮᱱᱟᱜᱼᱟ, ᱱᱚᱣᱟ ᱰᱳᱨ ᱮᱠᱪᱩᱭᱮᱞᱤ ᱢᱮᱱᱟᱜᱼᱟ, ᱱᱚᱣᱟ ᱫᱷᱚᱨᱚ ᱯᱮ ᱠᱷᱩᱞᱟᱹᱭᱟ, ᱮᱠᱪᱩᱭᱮᱞᱤ ᱱᱚᱰᱮ ᱫᱚ ᱴᱚᱭᱞᱮᱴ, ᱞᱟᱴᱨᱤᱱ, ᱵᱟᱛᱷᱨᱩᱢ ᱢᱮᱱᱟᱜᱼᱟ᱾ ᱟᱨ ᱱᱚᱣᱟ ᱴᱳᱴᱟᱞ ᱚᱲᱟᱜ ᱫᱚ ᱠᱟᱴ ᱨᱮᱭᱟᱜ ᱢᱮᱱᱟᱜᱼᱟ᱾ ᱱᱚᱰᱮ ᱦᱚᱞᱟᱧ ᱥᱮᱴᱮᱨ ᱞᱮᱱᱟ, ᱱᱚᱣᱟ ᱨᱩᱢ ᱵᱟᱠᱷᱨᱟᱧ ᱮᱢᱮᱜᱼᱟ 1350 ᱜᱟᱱ, 1300, 1350, ᱟᱫᱚ ᱤᱱᱰᱤᱭᱟᱱ ᱨᱩᱯᱤᱥ ᱛᱮᱯᱮ ᱧᱮᱞᱟ᱾ ᱟᱨ ᱟᱹᱰᱤ ᱵᱷᱟᱹᱜᱤ ᱜᱮᱭᱟ, ᱠᱤᱱᱛᱩ ᱱᱚᱝᱠᱟᱱᱟᱜ ᱨᱩᱢ ᱧᱟᱢ ᱫᱚ ᱥᱟᱥᱛᱟ ᱛᱮᱫᱚ ᱟᱹᱰᱤ ᱢᱩᱥᱠᱤᱞ ᱜᱮᱭᱟ, 1000-1200 ᱛᱮᱫᱚ᱾ ᱟᱨ ᱵᱟᱝᱠᱷᱟᱱ 1000-1200 ᱛᱮᱢᱟ ᱨᱩᱢ ᱤᱧ ᱛᱟᱦᱮᱱᱟ, ᱟᱹᱰᱤ ᱠᱟᱪᱲᱟ ᱨᱩᱢ ᱠᱚ ᱛᱟᱞᱟ ᱛᱟᱞᱟ ᱨᱮᱠᱚ ᱮᱢᱟ᱾ ᱛᱤᱥ ᱛᱤᱥ ᱫᱚ ᱵᱮᱥ ᱨᱩᱢ ᱤᱧ ᱧᱟᱢᱟ, ᱛᱤᱥ ᱛᱤᱥ ᱫᱚ ᱠᱟᱪᱲᱟ ᱨᱩᱢ ᱤᱧ ᱧᱟᱢᱟ, ᱚᱱᱠᱟ ᱢᱮᱱᱟᱜᱼᱟ᱾ ᱛᱚ ᱱᱚᱝᱠᱟ ᱢᱮᱱᱟᱜᱼᱟ ᱨᱩᱢ ᱧᱮᱞ᱾ ᱮᱠᱪᱩᱭᱮᱞᱤ ᱤᱧ ᱛᱟᱭᱚᱢ ᱥᱮᱫ ᱨᱮ ᱯᱩᱨᱟᱹ ᱥᱚᱢᱩᱱᱫᱨ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱚᱣᱟ ᱫᱚ ᱤᱧᱟᱹᱜ ᱜᱟᱹᱰᱤ ᱠᱟᱱᱟ, ᱨᱩᱢ ᱠᱷᱚᱱᱤᱧ ᱚᱰᱚᱠ ᱟᱠᱟᱱᱟ᱾ ᱮᱠᱪᱩᱭᱮᱞᱤ ᱱᱚᱝᱠᱟ ᱦᱚᱨ ᱢᱮᱱᱟᱜᱼᱟ ᱱᱚᱛᱮ, ᱟᱨ ᱱᱚᱝᱠᱟ ᱱᱟᱦᱟᱜ, ᱱᱚᱝᱠᱟ ᱛᱮ ᱱᱟᱦᱟᱜ ᱤᱧ ᱥᱮᱱᱚᱜᱼᱟ ᱱᱟᱦᱟᱜ, ᱱᱚᱝᱠᱟ ᱛᱮ, ᱱᱚᱝᱠᱟ ᱛᱮ, ᱱᱚᱝᱠᱟ ᱛᱮ, ᱚᱱᱟ ᱜᱟᱰᱟ ᱫᱷᱟᱨᱮ ᱫᱷᱟᱨᱮ, ᱤᱭᱟᱹ ᱥᱮᱫ, ᱥᱚᱢᱩᱱᱫᱨ ᱫᱷᱟᱨᱮ ᱫᱷᱟᱨᱮ ᱥᱮᱫ ᱛᱮ, ᱫᱚᱨᱭᱟ ᱫᱷᱟᱨᱮ ᱫᱷᱟᱨᱮ ᱛᱮ ᱦᱟᱱᱛᱮ᱾ ᱟᱨ ᱱᱚᱝᱠᱟᱱ ᱫᱚᱨᱭᱟ ᱫᱚ ᱯᱟᱞᱮᱫ ᱟᱯᱮ ᱞᱟᱭᱤᱯᱷ ᱨᱮ ᱵᱟᱯᱮ ᱧᱮᱞ ᱠᱟᱜᱼᱟ, ᱡᱟᱦᱟᱸ ᱛᱮᱦᱮᱧ ᱱᱟᱦᱟᱜ ᱤᱧ ᱫᱮᱠᱷᱟᱣ ᱟᱯᱮᱭᱟ᱾ ᱦᱚᱨ ᱦᱚᱸ ᱮᱠᱪᱩᱭᱮᱞᱤ ᱟᱹᱰᱤ ᱱᱟᱯᱟᱭ ᱜᱮᱭᱟ ᱱᱚᱰᱮ, ᱦᱚᱨ ᱫᱷᱟᱨᱮ ᱫᱷᱟᱨᱮ ᱛᱮ ᱯᱩᱨᱟᱹ ᱡᱟᱦᱟᱸ ᱫᱚᱨᱭᱟ ᱛᱟᱦᱮᱸ ᱠᱚᱜᱼᱟ, ᱫᱚᱨᱭᱟ ᱫᱷᱟᱨᱮ ᱫᱷᱟᱨᱮ ᱛᱮ ᱱᱟᱦᱟᱜ ᱤᱧ ᱥᱮᱱᱚᱜᱼᱟ᱾ ᱟᱨ ᱡᱟᱦᱟᱸ ᱥᱮᱴᱮᱨᱚᱜ ᱟᱹᱧ ᱱᱟᱦᱟᱜ, ᱡᱟᱦᱟᱸ ᱰᱨᱟᱜᱚᱱ ᱟᱭᱞᱮᱱᱰ ᱤᱧ ᱞᱟᱹᱭ ᱟᱠᱟᱫᱼᱟ, ᱥᱚᱨᱤ, ᱰᱟᱭᱱᱮᱥᱚᱨ ᱟᱭᱞᱮᱱᱰ, ᱚᱱᱟ ᱫᱚ ᱟᱨᱦᱚᱸ ᱪᱚᱨᱚᱠ ᱜᱮᱭᱟ᱾ ᱩᱱᱟᱹᱜ ᱪᱚᱨᱚᱠᱟ ᱠᱤ ᱢᱟᱱᱮ ᱟᱯᱮ ᱵᱷᱟᱹᱵᱤᱭᱟ ᱠᱤ ᱱᱚᱣᱟ ᱫᱚ ᱮᱰᱤᱴᱤᱝ ᱟᱠᱟᱱᱟ, ᱱᱚᱣᱟ ᱫᱚ ᱥᱟᱹᱨᱤ ᱛᱮ ᱵᱟᱹᱱᱩᱜ ᱟᱹᱱᱤᱡ, ᱩᱱᱟᱹᱜ ᱱᱟᱯᱟᱭᱟ᱾ ᱛᱚ ᱚᱱᱟ ᱠᱷᱟᱹᱛᱤᱨ ᱢᱮᱱ ᱨᱤᱡᱮᱱ ᱤᱧ ᱱᱚᱣᱟ ᱱᱩᱥᱟ ᱯᱟᱱᱤᱰᱟ ᱦᱤᱡᱩᱜ ᱨᱮᱭᱟᱜ ᱫᱚ, ᱪᱮᱫᱟᱜ ᱥᱮ ᱱᱚᱣᱟ ᱫᱚ ᱟᱹᱰᱤ ᱜᱟᱱ ᱤᱧ ᱟᱸᱡᱚᱢ ᱟᱠᱟᱫᱼᱟ ᱱᱚᱣᱟ ᱟᱭᱞᱮᱱᱰ ᱵᱟᱨᱮᱛᱮ᱾ ᱱᱚᱰᱮ ᱫᱚ ᱟᱹᱰᱤ ᱪᱮᱦᱨᱟ ᱪᱮᱦᱨᱟ ᱵᱤᱪ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱦᱚᱸ, ᱜᱟᱯᱟ ᱵᱷᱤᱰᱤᱭᱳ ᱨᱮ ᱱᱟᱦᱟᱜ, ᱡᱚᱛᱚ ᱵᱷᱤᱰᱤᱭᱳ ᱨᱮᱜᱮ ᱱᱟᱯᱟᱭ ᱱᱟᱯᱟᱭ ᱱᱟᱦᱟᱜ ᱡᱟᱦᱟᱸ ᱟᱭᱞᱮᱱᱰ ᱟᱨ ᱵᱤᱪ ᱱᱟᱦᱟᱜ ᱤᱧ ᱫᱮᱠᱷᱟᱣ ᱟᱯᱮᱭᱟ᱾ ᱟᱨ ᱫᱚᱨᱭᱟ ᱫᱟᱜ ᱧᱮᱞ ᱛᱮ ᱯᱩᱨᱟᱹ ᱞᱤᱞ ᱜᱮ ᱧᱮᱞᱚᱜ ᱠᱟᱱᱟ, ᱱᱚᱝᱠᱟ ᱵᱷᱤᱭᱩ ᱢᱮᱱᱟᱜᱼᱟ, ᱧᱮᱞ ᱯᱮ᱾ ᱣᱟᱣ᱾ ᱮᱠᱪᱩᱭᱮᱞᱤ ᱱᱚᱰᱮ ᱠᱟᱹᱴᱤᱡ ᱥᱩᱱᱩᱢᱤᱧ ᱫᱩᱞ ᱞᱮᱜᱼᱟ᱾ ᱱᱚᱰᱮᱱᱟᱜ ᱥᱩᱱᱩᱢ ᱫᱚ ᱱᱚᱝᱠᱟᱱ ᱠᱟᱞᱟᱨᱟ, ᱮᱠᱪᱩᱭᱮᱞᱤ ᱠᱮᱨᱳᱥᱤᱱ ᱞᱮᱠᱟ ᱧᱮᱞ ᱫᱟᱲᱮᱭᱟᱜ ᱠᱟᱱᱟ ᱯᱮ᱾ ᱱᱚᱣᱟ ᱫᱩᱞ ᱠᱮᱜᱼᱟᱹᱧ 100 ᱴᱟᱠᱟ ᱨᱮᱭᱟᱜ᱾ ᱟᱨ ᱱᱚᱝᱠᱟ ᱞᱳᱠᱟᱞ ᱟᱹᱛᱩ ᱢᱮᱱᱟᱜᱼᱟ, ᱡᱟᱦᱟᱸ ᱴᱷᱮᱱ ᱫᱚ ᱥᱩᱱᱩᱢ ᱧᱟᱢᱚᱜᱼᱟ, ᱱᱚᱝᱠᱟ ᱠᱟᱹᱴᱤᱡ ᱠᱟᱹᱴᱤᱡ ᱦᱚᱨ ᱨᱮ ᱡᱟᱦᱟᱸ ᱞᱮᱠᱟ ᱟᱵᱚ ᱵᱚᱱ ᱧᱟᱢᱟ, ᱱᱚᱝᱠᱟ ᱚᱱᱠᱟ ᱜᱮ᱾ ᱱᱚᱰᱮ ᱢᱤᱫᱴᱟᱝ ᱥᱮᱛᱟᱭ ᱫᱟᱬᱟ ᱵᱟᱲᱟᱭ ᱠᱟᱱᱟ ᱟᱨ ᱚᱱᱛᱮ ᱨᱮ ᱢᱤᱫᱴᱟᱝ ᱰᱟᱹᱝᱨᱤ ᱛᱚᱞ ᱟᱠᱟᱱᱟᱭ᱾ ᱥᱩᱱᱩᱢ ᱫᱩᱞ ᱦᱩᱭᱮᱱᱟ, ᱱᱤᱛᱚᱝ ᱟᱨᱦᱚᱸ ᱱᱚᱛᱮ ᱥᱮᱱ ᱦᱩᱭᱩᱜᱼᱟ᱾ ᱟᱨᱦᱚᱸ ᱟᱫᱷᱟ ᱜᱷᱚᱱᱴᱟ ᱨᱮᱭᱟᱜ ᱦᱚᱨ᱾ ᱪᱚᱞᱚ᱾ ᱯᱟᱨᱠᱤᱝ ᱠᱮᱜᱼᱟ, ᱤᱧ ᱞᱟᱹᱭ ᱞᱮᱜᱼᱟ 1 ᱜᱷᱚᱱᱴᱟ ᱨᱤᱧ ᱥᱮᱴᱮᱨᱚᱜᱼᱟ, ᱵᱟᱴ ᱱᱚᱰᱮᱧ ᱥᱮᱴᱮᱨ ᱟᱠᱟᱱᱟ 2.5 ᱜᱷᱚᱱᱴᱟ ᱯᱚᱨᱮ, ᱢᱟᱱᱮ ᱞᱟᱜᱽᱵᱷᱟᱜᱽ 3 ᱜᱷᱚᱱᱴᱟ ᱨᱮᱭᱟᱜ ᱡᱟᱨᱱᱤ ᱛᱟᱦᱮᱸ ᱞᱮᱱᱟ᱾ ᱤᱧᱟᱹᱜ ᱜᱩᱜᱩᱞ ᱢᱮᱯ ᱠᱟᱹᱢᱤ ᱜᱮ ᱵᱟᱭ ᱮᱢᱮᱜᱼᱟ, ᱞᱟᱭᱤᱠ ᱤᱧᱟᱹᱜ ᱜᱩᱜᱩᱞ ᱢᱮᱯ ᱚᱱᱠᱟ ᱠᱷᱟᱨᱟᱯ ᱟᱠᱟᱱᱟ ᱠᱤ ᱱᱚᱰᱮ ᱫᱷᱚᱨᱚ ᱴᱟᱨᱱ ᱛᱟᱦᱮᱸ ᱠᱚᱜᱼᱟ, ᱦᱟᱱᱛᱮ ᱢᱟᱲᱟᱝ ᱥᱮᱫ ᱤᱧ ᱥᱮᱱᱚᱜᱼᱟ, ᱛᱟᱨᱯᱚᱨᱮ ᱧᱮᱞᱟ ᱯᱟᱹᱪᱷᱞᱟᱹ ᱨᱮ ᱴᱟᱨᱱ ᱛᱟᱦᱮᱸ ᱞᱮᱱᱟ᱾ ᱮ ᱵᱷᱟᱭ, ᱯᱮ ᱴᱷᱮᱱ ᱚᱱᱠᱟᱭᱮᱱᱟ, ᱯᱮ ᱴᱷᱮᱱ ᱚᱱᱠᱟ ᱯᱚᱨᱮ ᱞᱟᱥᱴ ᱨᱮ ᱨᱟᱹᱜᱤ ᱠᱟᱛᱮ ᱤᱧ ᱦᱚᱲ ᱠᱩᱞᱤ ᱠᱩᱞᱤ ᱛᱤᱧ ᱦᱮᱡ ᱮᱱᱟ᱾ ᱟᱨ ᱱᱚᱝᱠᱟ ᱟᱨᱦᱚᱸ ᱱᱚᱰᱮᱱᱟᱜ ᱤᱭᱟᱹ ᱢᱮᱱᱟᱜᱼᱟ, ᱛᱚ ᱱᱤᱛᱚᱝ ᱫᱷᱟᱹᱵᱤᱡ ᱱᱟᱦᱟᱜ ᱵᱷᱤᱭᱩ ᱯᱚᱭᱮᱱᱴ ᱨᱮᱢᱟ ᱱᱟᱦᱟᱜ ᱟᱹᱣᱨᱤᱧ ᱥᱮᱴᱮᱨᱚᱜᱼᱟ᱾ ᱛᱚ ᱱᱤᱛᱚᱝ ᱥᱟᱢᱟᱱ ᱠᱚ ᱱᱟᱦᱟᱜ ᱤᱧ ᱤᱫᱤᱭᱟ ᱱᱟᱦᱟᱜ, ᱛᱟᱨᱯᱚᱨᱮ ᱚᱰᱚᱠᱚᱜ ᱟᱹᱧ ᱱᱟᱦᱟᱜ᱾ ᱱᱚᱰᱮ ᱯᱟᱣᱟᱨ ᱵᱮᱝᱠ ᱠᱚᱧ ᱫᱚᱦᱚ ᱟᱠᱟᱫ, ᱜᱳᱯᱨᱳ ᱠᱚ᱾ ᱛᱚ ᱫᱮᱞᱟ ᱵᱚᱱ ᱵᱷᱤᱭᱩ ᱯᱚᱭᱮᱱᱴ ᱫᱷᱟᱹᱵᱤᱡ ᱵᱚᱱ ᱥᱮᱱ ᱞᱮᱱ ᱜᱮ, ᱩᱱᱟᱹᱜ ᱢᱮᱦᱱᱚᱛ ᱠᱟᱛᱮᱧ ᱦᱮᱡ ᱟᱠᱟᱱᱟ, ᱪᱮᱫ ᱞᱮᱠᱟᱱᱟᱜ ᱡᱟᱭᱜᱟ ᱠᱟᱱᱟ ᱧᱮᱞ ᱞᱮᱜᱤᱧ᱾ 2.5 ᱜᱷᱚᱱᱴᱟ ᱨᱟᱭᱤᱰ ᱯᱚᱨᱮ ᱱᱚᱰᱮ ᱦᱮᱡ ᱠᱟᱛᱮᱧ ᱥᱮᱴᱮᱨ ᱟᱠᱟᱱᱟ᱾ ᱛᱚ ᱛᱟᱭᱚᱢ ᱥᱮᱫ ᱟᱞᱚᱯᱮ ᱧᱮᱞᱟ, ᱤᱧᱟᱹᱜ ᱢᱮᱫᱦᱟ ᱧᱮᱞ ᱯᱮ ᱟᱨ ᱢᱟᱲᱟᱝ ᱥᱮᱫ ᱧᱮᱞ ᱯᱮ, ᱧᱮᱞ ᱯᱮ ᱪᱮᱫ ᱢᱮᱱᱟᱜᱼᱟ, ᱧᱮᱞ ᱯᱮ᱾ ᱮᱠᱪᱩᱭᱮᱞᱤ ᱱᱚᱣᱟ ᱜᱮᱠᱚ ᱢᱮᱛᱟᱜᱼᱟ ᱰᱨᱟᱜᱚᱱ, ᱪᱮᱫ, ᱰᱨᱟᱜᱚᱱ ᱵᱤᱪ᱾ ᱟᱨ ᱱᱤᱛᱚᱝ ᱦᱟᱸᱜ ᱟᱵᱚ ᱱᱚᱝᱠᱟ ᱛᱮ, ᱱᱚᱣᱟ ᱫᱚ ᱯᱷᱟᱥᱴ ᱵᱷᱤᱭᱩ ᱯᱚᱭᱮᱱᱴ ᱠᱟᱱᱟ᱾ ᱱᱚᱰᱮ ᱧᱮᱞᱮᱫᱼᱟ ᱯᱮ ᱦᱚᱲ ᱢᱮᱱᱟᱜ ᱠᱚᱣᱟ, ᱤᱱᱥᱴᱟ ᱨᱤᱞ ᱠᱚᱠᱚ ᱵᱮᱱᱟᱣᱮᱫᱼᱟ᱾ ᱛᱟᱨᱯᱚᱨᱮ ᱱᱚᱝᱠᱟ ᱛᱮ ᱱᱟᱦᱟᱜ ᱟᱵᱚ ᱞᱟᱛᱟᱨ ᱵᱚᱱ ᱥᱮᱱᱚᱜᱼᱟ, ᱱᱚᱝᱠᱟ ᱛᱮ, ᱱᱚᱝᱠᱟ ᱛᱮ ᱦᱟᱸᱰᱮ᱾ ᱛᱚ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱚᱨᱚᱠᱟ ᱱᱚᱰᱮ ᱫᱟᱜ ᱞᱤᱸᱡᱤ ᱤᱭᱟᱹᱜ ᱠᱟᱱᱟ, ᱫᱚᱨᱭᱟ ᱫᱟᱜ᱾ ᱟᱨ ᱱᱚᱰᱮ ᱯᱩᱨᱟᱹ ᱧᱮᱞ ᱯᱮ ᱵᱷᱤᱭᱩ ᱪᱮᱫ ᱞᱮᱠᱟ ᱧᱮᱞᱚᱜ ᱠᱟᱱᱟ᱾ ᱛᱚ ᱱᱚᱣᱟ ᱧᱮᱞ ᱵᱟᱠᱷᱨᱟ ᱜᱮ ᱩᱱᱟᱹᱜ ᱢᱮᱦᱱᱚᱛ ᱠᱟᱛᱮᱧ ᱦᱮᱡ ᱞᱮᱱᱟ᱾ ᱮᱠᱪᱩᱭᱮᱞᱤ ᱟᱹᱰᱤ ᱪᱚᱨᱚᱠ ᱵᱷᱤᱭᱩ ᱢᱮᱱᱟᱜᱼᱟ ᱱᱚᱰᱮ ᱠᱷᱚᱱ᱾ ᱛᱚ ᱥᱟᱱᱥᱮᱴᱚᱜ ᱫᱷᱟᱹᱵᱤᱡ ᱱᱚᱰᱮ ᱱᱟᱦᱟᱜ ᱵᱚᱱ ᱛᱟᱦᱮᱱᱟ, ᱞᱟᱛᱟᱨ ᱱᱟᱦᱟᱜ ᱵᱚᱱ ᱥᱮᱱᱚᱜᱼᱟ᱾ ᱛᱚ ᱪᱟᱞᱟᱝ ᱵᱚᱱ᱾ ᱱᱚᱰᱮ ᱡᱟᱦᱟᱸᱭ ᱜᱮ ᱯᱷᱳᱴᱳ ᱨᱟᱠᱟᱵ ᱟᱯᱮ, ᱱᱚᱰᱮ ᱫᱟᱨᱮ ᱪᱚᱴ ᱫᱮᱡ ᱦᱩᱭᱩᱜᱼᱟ, ᱛᱟᱨᱯᱚᱨᱮ ᱱᱚᱝᱠᱟ ᱯᱷᱳᱴᱳ ᱨᱟᱠᱟᱵ ᱦᱩᱭᱩᱜᱼᱟ, ᱵᱟᱝᱠᱷᱟᱱ ᱫᱚ ᱵᱟᱝᱟ᱾ ᱧᱮᱞ ᱯᱮ, ᱱᱚᱰᱮ ᱠᱷᱚᱱ ᱫᱚ ᱴᱷᱤᱠ ᱵᱷᱤᱭᱩ ᱦᱤᱡᱩᱜ ᱠᱟᱱᱟ, ᱚᱱᱟ ᱵᱟᱠᱷᱨᱟ ᱫᱟᱨᱮ ᱪᱚᱴ ᱫᱮᱡ ᱦᱩᱭᱩᱜᱼᱟ᱾ ᱣᱟᱣ᱾ ᱛᱚ ᱯᱷᱟᱭᱱᱟᱞᱤ ᱤᱧᱟᱹᱜ ᱦᱟᱭᱠᱤᱝ ᱥᱴᱟᱨᱴ ᱟᱠᱟᱱᱟ᱾ ᱱᱚᱝᱠᱟ ᱥᱴᱮᱯ ᱥᱴᱮᱯ ᱢᱮᱱᱟᱜᱼᱟ, ᱱᱚᱰᱮ ᱠᱷᱚᱱ ᱟᱬᱜᱚ ᱟᱬᱜᱚ ᱛᱮ ᱱᱚᱝᱠᱟ ᱱᱚᱝᱠᱟ ᱥᱮᱱ ᱦᱩᱭᱩᱜᱼᱟ᱾ ᱛᱚ ᱱᱚᱝᱠᱟ ᱛᱟᱲᱟᱢ ᱛᱟᱲᱟᱢ ᱛᱮ ᱱᱚᱝᱠᱟ ᱥᱴᱮᱯ ᱢᱮᱱᱟᱜᱼᱟ ᱮᱠᱪᱩᱭᱮᱞᱤ, ᱟᱨ ᱞᱟᱛᱟᱨ ᱥᱮᱱᱚᱜ ᱦᱩᱭᱩᱜᱼᱟ᱾ ᱯᱩᱨᱟᱹ ᱞᱟᱛᱟᱨ ᱫᱷᱟᱹᱵᱤᱡ ᱤᱧ ᱥᱮᱱᱚᱜᱼᱟ ᱤᱧ ᱫᱚ ᱱᱟᱜ, ᱵᱚᱨᱚᱝ ᱪᱚ 1 ᱜᱷᱚᱱᱴᱟ ᱞᱟᱜᱟᱜᱼᱟ, ᱵᱟᱴ ᱞᱟᱛᱟᱨ ᱫᱷᱟᱹᱵᱤᱡ ᱯᱩᱨᱟᱹᱧ ᱥᱮᱱᱚᱜᱼᱟ, ᱯᱩᱨᱟᱹ ᱞᱟᱛᱟᱨ ᱫᱷᱟᱹᱵᱤᱡ᱾ ᱣᱟᱣ᱾ ᱠᱚᱨᱮ ᱫᱚ ᱱᱚᱝᱠᱟ ᱮᱠᱪᱩᱭᱮᱞᱤ ᱱᱚᱣᱟ ᱫᱚ ᱨᱟᱹᱯᱩᱫ ᱦᱚᱨ ᱢᱮᱱᱟᱜᱼᱟ, ᱫᱷᱤᱨᱤ ᱢᱮᱱᱟᱜᱼᱟ, ᱥᱤᱲᱤ ᱫᱚ ᱵᱟᱹᱱᱩᱜ ᱟᱹᱱᱤᱡ᱾ ᱱᱚᱝᱠᱟ ᱜᱮ ᱥᱮᱱ ᱦᱩᱭᱩᱜ ᱟᱯᱮᱭᱟ ᱱᱚᱝᱠᱟ᱾ ᱟᱨ ᱱᱚᱝᱠᱟ ᱨᱟᱹᱯᱩᱫ ᱦᱚᱨ ᱛᱮᱜᱮ ᱛᱟᱲᱟᱢ ᱛᱟᱲᱟᱢ ᱛᱮ ᱥᱮᱱᱚᱜ ᱠᱟᱹᱱᱟᱹᱧ᱾ ᱟᱫᱚ ᱱᱩᱭ ᱥᱟᱞᱟᱜ ᱮᱠᱪᱩᱭᱮᱞᱤ ᱵᱷᱤᱰᱤᱭᱳᱧ ᱵᱮᱱᱟᱣᱮᱫ ᱛᱟᱦᱮᱸᱫ, ᱱᱩᱭ ᱫᱚ ᱛᱮᱦᱮᱧ ᱢᱚᱰᱮᱞᱟᱨ ᱠᱟᱱᱟᱭ ᱛᱤᱧ᱾ ᱟᱨ ᱵᱟᱨᱭᱟ ᱯᱮᱭᱟ ᱵᱷᱤᱰᱤᱭᱳ ᱱᱟᱜ ᱤᱧ ᱤᱫᱤᱭᱟ ᱱᱟᱦᱟᱜ, ᱛᱟᱨᱯᱚᱨᱮ ᱱᱟᱜ ᱤᱧ ᱥᱮᱱᱚᱜᱼᱟ᱾ ᱟᱹᱰᱤ ᱱᱟᱯᱟᱭ ᱵᱷᱤᱭᱩ ᱢᱮᱱᱟᱜᱼᱟ ᱱᱚᱰᱮ ᱠᱷᱚᱱ᱾ ᱛᱚ ᱤᱧᱟᱹᱜ ᱵᱷᱤᱰᱤᱭᱳ ᱪᱟᱦᱮ ᱤᱧ ᱦᱚᱲᱟᱜ ᱵᱷᱤᱰᱤᱭᱳᱧ ᱤᱫᱤ ᱠᱷᱟᱱ ᱟᱹᱰᱤ ᱱᱟᱯᱟᱭ ᱧᱮᱞᱚᱜᱼᱟ᱾ So, okay, thank you. Thank you so much. Yes. I have to move? Look there. Ah. Wait a minute, huh? Actually ଏଠୁ ଓହ୍ଲେଇବା ବହୁତ ହି କଷ୍ଟ ମତେ, ଆହୁରି ସେତିକି ଯାଏଁ ଡାଉନ୍ ଯାଏଁ ଯିବାର ଅଛି ସେଆଡ଼ିକି। ବଟ୍ ଏଠି ଦେଖିପାରୁଥିବ, ପୁରା ଏମିତି ରାସ୍ତା ଅଛି, ଲାଇକ୍ this, ଏମିତି ରାସ୍ତା ଅଛି। ତ ମୁଁ ମାନେ ବ୍ୟାଗ୍ ଫ୍ୟାଗ୍, କ୍ୟାମେରା ଫ୍ୟାମେରା ସବୁ ଭିତରେ ରଖିଦେଲେ ନା, ମୋବାଇଲ ଫୋବାଇଲ ଭିତରେ ରଖିବି। ହଁ, ଲାଇକ୍ this. Actually ᱯᱩᱨᱟᱹ ᱦᱚᱨ ᱱᱚᱝᱠᱟ ᱜᱮᱭᱟ᱾ ᱛᱚ ᱪᱚᱴ ᱠᱷᱚᱱᱤᱧ ᱟᱬᱜᱚᱱ ᱠᱟᱱᱟ, ᱧᱮᱞᱮᱫ ᱯᱮ ᱱᱚᱝᱠᱟ ᱦᱚᱨ ᱜᱮᱭᱟ᱾ ᱟᱨ ᱞᱟᱛᱟᱨ ᱚᱸᱰᱮ ᱫᱷᱟᱹᱵᱤᱡ ᱱᱟᱜ ᱤᱧ ᱥᱮᱱᱚᱜᱼᱟ᱾ ᱟᱨ ᱤᱧ ᱴᱷᱮᱱ 10-15 ᱢᱤᱱᱤᱴ ᱢᱮᱱᱟᱜᱼᱟ ᱥᱟᱱᱥᱮᱴ ᱨᱮᱭᱟᱜ, ᱥᱟᱱᱥᱮᱴ ᱵᱷᱤᱭᱩᱧ ᱦᱟᱛᱟᱣᱟ ᱱᱟᱦᱟᱜ᱾ ᱛᱚ ᱚᱱᱟ ᱞᱟᱛᱟᱨ ᱥᱮᱱᱚᱜ ᱠᱟᱹᱱᱟᱹᱧ ᱚᱱᱟ ᱵᱟᱠᱷᱨᱟ᱾ ᱛᱚ ᱫᱮᱞᱟᱝ ᱵᱚᱱ ᱥᱮᱱ ᱞᱮᱱ ᱜᱮ, ᱡᱟᱦᱟᱸ ᱟᱠᱟᱱ ᱜᱮ᱾ ᱢᱳᱵᱟᱭᱤᱞ ᱠᱚ, ᱠᱮᱢᱮᱨᱟ ᱠᱚ ᱵᱮᱜᱽ ᱨᱤᱧ ᱫᱚᱦᱚ ᱠᱮᱜᱼᱟ ᱟᱨ ᱱᱚᱰᱮ ᱞᱟᱸᱜᱟ ᱟᱠᱟᱱᱟ ᱠᱤᱱ, ᱡᱤᱨᱟᱹᱣ ᱟᱠᱟᱱᱟ ᱠᱤᱱ᱾ ᱪᱚᱞᱚ, ᱱᱚᱸᱰᱮ ᱫᱷᱟᱹᱵᱤᱡ ᱤᱧ ᱥᱮᱴᱮᱨ ᱞᱮᱱᱟ, ᱵᱟᱴ ᱩᱱᱟᱹᱜ ᱠᱚᱥᱴᱚ ᱡᱮ ᱟᱨ ᱵᱟᱹᱧ ᱟᱬᱜᱚᱱ ᱠᱟᱱᱟ, ᱪᱮᱫᱟᱜ ᱥᱮ ᱥᱟᱱᱥᱮᱴ ᱦᱩᱭᱮᱱᱟ᱾ ᱮᱠᱪᱩᱭᱮᱞᱤ ᱱᱚᱛᱮ ᱨᱮᱯᱮ ᱧᱮᱞᱟ, ᱥᱟᱱ ᱯᱩᱨᱟᱹ ᱩᱠᱩᱭᱮᱱᱟ, ᱡᱟᱦᱟᱸ ᱤᱭᱟᱹ ᱛᱟᱦᱮᱸ ᱞᱮᱱᱟ᱾ ᱟᱨ ᱱᱚᱰᱮ ᱞᱟᱛᱟᱨ ᱨᱮ ᱦᱚᱲ ᱛᱤᱱᱟᱹᱜ ᱠᱟᱹᱴᱤᱡ ᱠᱟᱹᱴᱤᱡ ᱠᱚ ᱧᱮᱞᱚᱜ ᱠᱟᱱᱟ᱾ ᱱᱩᱱᱟᱹᱜ ᱱᱚᱰᱮ ᱠᱷᱚᱱ ᱞᱟᱛᱟᱨ ᱱᱟᱜ ᱤᱧ ᱥᱮᱱᱚᱜᱼᱟ, ᱱᱚᱝᱠᱟᱛᱮ, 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 ᱱᱚᱝᱠᱟᱛᱮ ᱚᱸᱰᱮ ᱥᱮᱱᱚᱜ ᱤᱧ ᱢᱮᱱᱛᱮ, ᱵᱟᱴ ᱱᱤᱛᱚᱝ ᱫᱚ ᱵᱟᱹᱧ ᱥᱮᱱᱚᱜᱼᱟ᱾ ᱜᱟᱯᱟ ᱟᱨ ᱢᱤᱫᱴᱟᱝ ᱥᱤ ᱵᱤᱪ ᱱᱟᱜ ᱤᱧ ᱥᱮᱱᱚᱜᱼᱟ, ᱡᱟᱦᱟᱸ ᱴᱷᱮᱱ ᱫᱚ ᱱᱟᱜ ᱟᱯᱮ ᱥᱟᱱᱥᱮᱴ ᱤᱧ ᱫᱮᱠᱷᱟᱣ ᱟᱯᱮᱭᱟ᱾ ᱚᱸᱰᱮ ᱛᱩᱯᱩ ᱰᱟᱹᱵᱽᱨᱟᱹᱜᱼᱟ ᱱᱟᱜ ᱤᱧ ᱚᱸᱰᱮ, ᱚᱱᱟ ᱠᱚᱨᱮᱧ ᱫᱮᱠᱷᱟᱣ ᱟᱯᱮᱭᱟ, ᱵᱟᱴ ᱱᱤᱛᱚᱝ ᱫᱚ ᱵᱟᱝᱟ᱾ ᱟᱨ ᱚᱸᱰᱮ ᱧᱮᱞ ᱯᱮ ᱛᱤᱱᱟᱹᱜ ᱯᱚᱦᱚ ᱤᱭᱟᱹᱜ ᱠᱟᱱᱟ, ᱢᱟᱱᱮ ᱫᱚᱨᱭᱟ ᱫᱟᱜ ᱤᱭᱟᱹᱜ ᱠᱟᱱᱟ᱾ ᱫᱟᱞᱚᱜ ᱠᱟᱱᱟ ᱦᱮᱡ ᱠᱟᱛᱮ, ᱟᱨ ᱟᱹᱰᱤ ᱱᱟᱯᱟᱭ ᱵᱷᱤᱭᱩ ᱢᱮᱱᱟᱜᱼᱟ ᱱᱚᱰᱮ ᱠᱷᱚᱱ ᱫᱚ᱾ ᱛᱚ ᱤᱧ ᱢᱟ ᱵᱟᱹᱧ ᱵᱟᱲᱟᱭᱟ ᱟᱯᱮ ᱪᱮᱫ ᱞᱮᱠᱟ ᱯᱮ ᱵᱩᱡᱷᱟᱹᱣ ᱠᱮᱭᱟ, ᱵᱟᱴ ᱤᱧ ᱫᱚ ᱟᱹᱰᱤ ᱜᱟᱱᱤᱧ ᱮᱱᱡᱚᱭ ᱠᱮᱭᱟ, ᱟᱹᱰᱤ ᱱᱟᱯᱟᱭᱤᱧ ᱵᱩᱡᱷᱟᱹᱣ ᱠᱮᱭᱟ᱾ ᱦᱮᱸ, ᱪᱚᱞᱚ ᱥᱟᱱᱥᱮᱴ ᱞᱮᱱ ᱜᱮ ᱱᱚᱰᱮ ᱠᱷᱚᱱ ᱱᱟᱜ ᱵᱚᱱ ᱨᱩᱣᱟᱹᱲᱟ᱾ ᱮᱠᱪᱩᱭᱮᱞᱤ ᱥᱚᱠᱛᱚ ᱞᱟᱸᱜᱟ ᱟᱠᱟᱱᱟᱹᱧ, ᱟᱨ ᱠᱤᱪᱷᱩ ᱜᱟᱱ ᱦᱚᱲ ᱱᱤᱛᱚᱜ ᱦᱚᱸᱠᱚ ᱦᱤᱡᱩᱜ ᱠᱟᱱᱟ, ᱚᱱᱟ ᱥᱟᱶᱛᱮ ᱡᱟᱹᱯᱩᱫ ᱦᱚᱸ ᱦᱤᱡᱩᱜ ᱠᱟᱱᱟ, ᱫᱟᱜ ᱦᱤᱡᱩᱜ ᱠᱟᱱᱟ᱾ ᱟᱨ ᱱᱚᱰᱮ ᱡᱟᱹᱥᱛᱤ ᱦᱚᱲ ᱪᱮᱫᱟᱜ ᱞᱮᱴ ᱨᱮᱠᱚ ᱦᱤᱡᱩᱜᱼᱟ, ᱥᱮᱛᱟᱜ ᱨᱮᱠᱚ ᱦᱤᱡᱩᱜᱼᱟ ᱵᱟᱲᱟᱭᱟ ᱯᱮ? ᱪᱮᱫᱟᱜ ᱥᱮ ᱱᱚᱰᱮ ᱟᱹᱰᱤ ᱜᱟᱱ ᱵᱷᱤᱲ ᱛᱟᱦᱮᱱᱟ᱾ ᱤᱧ ᱦᱚᱸ ᱜᱟᱯᱟ ᱠᱷᱚᱱ ᱛᱮ ᱥᱮᱛᱟᱜ ᱨᱤᱧ ᱦᱤᱡᱩᱜᱼᱟ᱾ ᱪᱚᱞ ᱨᱮ ᱵᱷᱟᱭ, ᱪᱚᱞ, ᱪᱚᱞ, ᱪᱚᱞ᱾ ᱳ, ᱪᱚᱞ, ᱪᱚᱞ, ᱪᱚᱞ᱾ ᱳ᱾ ᱮᱭ, ᱨᱚ, ᱨᱚ᱾ ବହୁତ ତଳୁ ଆସିଲି ଆକ୍ଚୁଆଲି। ᱨᱩᱣᱟᱹᱲ ᱠᱟᱛᱮᱧ ᱥᱮᱱᱚᱜ ᱠᱟᱱ ᱛᱟᱦᱮᱱᱟ, ᱮᱱᱠᱷᱟᱱ ᱵᱷᱟᱹᱵᱤ ᱠᱮᱜᱼᱟ ᱠᱤ ᱱᱚᱝᱠᱟᱱᱟᱜ ᱡᱟᱭᱜᱟ ᱠᱷᱚᱱ ᱜᱮ ᱵᱷᱤᱰᱤᱭᱳᱧ ᱮᱱᱰ ᱞᱮᱜᱮ, ᱱᱚᱝᱠᱟᱱᱟᱜ ᱞᱳᱠᱮᱥᱚᱱ, ᱛᱟᱭᱚᱢ ᱥᱮᱱ ᱯᱩᱨᱟᱹ ᱭᱮᱞᱳ ᱥᱠᱟᱭ, ᱤᱧᱟᱹᱜ ᱢᱮᱫᱦᱟ ᱯᱩᱨᱟᱹ ᱥᱩᱱᱩᱢ ᱥᱩᱱᱩᱢ ᱮᱠᱫᱚᱢ᱾ ᱮᱠᱪᱩᱭᱮᱞᱤ ᱤᱧ ᱡᱟᱦᱟᱸ ᱴᱷᱮᱱ ᱜᱤᱧ ᱥᱮᱱᱚᱜᱼᱟ, ᱮᱠᱪᱩᱭᱮᱞᱤ ᱦᱚᱨᱚ ᱵᱚᱨᱚ ᱵᱷᱤᱰᱤᱭᱳ ᱵᱮᱱᱟᱣ ᱵᱟᱠᱷᱨᱟ ᱜᱤᱧ ᱛᱟᱦᱮᱸ ᱠᱚᱜᱼᱟ, ᱵᱟᱴ ᱚᱱᱟ ᱡᱟᱭᱜᱟ ᱤᱧ ᱛᱤᱥ ᱦᱚᱸ ᱵᱟᱹᱧ ᱮᱱᱡᱚᱭ ᱫᱟᱲᱮᱭᱟᱜᱼᱟ᱾ ᱟᱨᱟᱢ ᱥᱮᱧ ᱫᱩᱲᱩᱵᱼᱟ, ᱵᱷᱟᱹᱵᱤᱭᱮᱫ ᱛᱟᱦᱮᱱᱤᱧ ᱛᱮᱦᱮᱧ ᱞᱟᱛᱟᱨᱤᱧ ᱥᱮᱱᱚᱜᱼᱟ, ᱞᱟᱛᱟᱨ ᱥᱮᱱ ᱠᱟᱛᱮ ᱟᱨᱟᱢ ᱥᱮ ᱫᱩᱲᱩᱵ ᱠᱟᱛᱮ ᱟᱯᱮ ᱥᱟᱶ ᱤᱧ ᱜᱟᱞᱢᱟᱨᱟᱣ ᱠᱮᱭᱟ, ᱫᱩᱲᱩᱵ ᱠᱟᱛᱮᱧ ᱮᱱᱡᱚᱭ ᱠᱮᱭᱟ, ᱵᱟᱴ ᱵᱟᱭ ᱦᱩᱭ ᱫᱟᱲᱮᱭᱟᱫᱟ, ᱵᱟᱹᱧ ᱥᱮᱴᱮᱨ ᱫᱟᱲᱮᱭᱟᱫᱟ, ᱪᱮᱫᱟᱜ ᱥᱮ ᱦᱚᱨ ᱦᱚᱨ ᱛᱮ ᱟᱬᱜᱚ ᱟᱬᱜᱚ ᱛᱮᱜᱮ ᱟᱹᱭᱩᱵ ᱮᱱᱟ᱾ ᱟᱨ ᱚᱰᱚᱠ ᱦᱚᱸ ᱨᱩᱢ ᱠᱷᱚᱱ ᱞᱮᱴ ᱨᱤᱧ ᱚᱰᱚᱠ ᱞᱮᱱᱟ, ᱵᱟᱴ I hope ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱟᱱᱟ, ᱚᱱᱟ ᱠᱷᱟᱹᱛᱤᱨ ᱱᱚᱰᱮ ᱠᱷᱚᱱ ᱵᱷᱤᱰᱤᱭᱳᱧ ᱮᱱᱰ ᱮᱜᱼᱟ᱾ ᱛᱚ ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ᱾ ᱜᱟᱯᱟ ᱟᱨ ᱢᱤᱫᱴᱟᱝ ᱥᱤ ᱵᱤᱪ ᱱᱟᱦᱟᱜ ᱵᱚᱱ ᱥᱮᱱᱚᱜᱼᱟ, ᱡᱟᱦᱟᱸ ᱫᱚ ᱟᱨ ᱠᱟᱹᱴᱤᱡ ᱪᱚᱨᱚᱠ ᱫᱷᱟᱨᱟ ᱡᱟᱭᱜᱟ, ᱟᱨ ᱠᱟᱹᱴᱤᱡ ᱵᱮᱥ ᱡᱟᱭᱜᱟ ᱵᱚᱱ ᱥᱮᱱᱚᱜᱼᱟ᱾ ᱛᱚ ᱚᱱᱟ ᱜᱮ ᱱᱟᱦᱟᱜ ᱜᱟᱯᱟ ᱫᱚ ᱟᱨ ᱠᱟᱹᱴᱤᱡ ᱞᱚᱝ ᱵᱷᱤᱰᱤᱭᱳ ᱱᱟᱦᱟᱜ ᱤᱧ ᱵᱮᱱᱟᱣᱟ ᱟᱨ ᱵᱮᱥ ᱫᱷᱟᱨᱟᱧ ᱵᱮᱱᱟᱣᱟ ᱱᱟᱦᱟᱜ᱾ ᱪᱚᱞᱚ, ᱵᱟᱭ ᱵᱟᱭ, ᱡᱚᱦᱟᱨ ᱜᱮ᱾ ᱵᱷᱤᱰᱤᱭᱳ ᱥᱮᱭᱟᱨ ᱯᱮ ᱟᱹᱰᱤ ᱯᱚᱦᱟ᱾ I want to talk. Oh, talk. Yeah, yeah. Sorry, sorry. Yeah. Can you look like this? Okay. Ready, ma'am?